ᱪᱟᱭᱱᱟ ᱨᱮ ᱛᱮᱦᱮᱧ ᱵᱷᱩᱠᱟᱢᱯ ᱦᱩᱭ ᱠᱷᱟᱹᱛᱤᱨ ᱯᱮᱭᱟ ᱦᱚᱲ ᱠᱚ ᱜᱚᱡ ᱜᱩᱨ ᱱᱟ ᱟᱨ 27 ᱜᱚᱴᱟᱝ ᱦᱚᱲ ᱜᱷᱟᱹᱞ ᱠᱟᱱᱟ ᱠᱚ᱾ ᱱᱮᱯᱟᱞ ᱨᱤᱱᱤᱡ ᱯᱨᱮᱥᱤᱰᱮᱱᱴ ᱵᱤᱫᱽᱫᱟ ᱫᱮᱵᱤ ᱵᱷᱟᱱᱰᱟᱨᱤ ᱯᱟᱨᱞᱟᱢᱮᱱᱴ ᱵᱷᱟᱝ ᱠᱮᱫᱟᱭ᱾ ᱱᱟᱣᱟ ᱛᱮ ᱡᱮᱱᱟᱨᱮᱞ ᱵᱟᱪᱷᱱᱟᱣ ᱦᱩᱭᱩᱜᱼᱟ ᱱᱚᱵᱷᱮᱢᱵᱚᱨ ᱪᱟᱸᱫᱚ ᱨᱮ᱾ ᱰᱮᱵᱷᱞᱚᱯᱤᱝ ᱠᱟᱱᱴᱨᱤ ᱠᱚ ᱞᱟᱹᱜᱤᱫ 3 ᱢᱤᱞᱤᱭᱚᱱ ᱰᱚᱞᱟᱨ ᱨᱮᱱᱟᱜ ᱠᱳᱵᱷᱤᱰ-19 ᱵᱷᱮᱠᱥᱤᱱ ᱮᱢᱚᱜ ᱟᱭ ᱢᱮᱱᱛᱮ ᱞᱟᱹᱭ ᱠᱮᱫᱟᱭ ᱪᱟᱭᱱᱟ ᱨᱤᱱᱤᱡ ᱯᱨᱮᱥᱤᱰᱮᱱᱴ ᱡᱤ ᱡᱤᱱᱯᱤᱝ᱾ ᱱᱮᱫᱟᱨᱞᱮᱱᱰ ᱨᱮᱱᱟᱜ ᱟᱢᱥᱴᱟᱨᱰᱟᱢ ᱨᱮ ᱢᱤᱫ ᱦᱚᱲ ᱪᱷᱩᱨᱤ ᱛᱮᱠᱚ ᱜᱚᱡ ᱟᱠᱟᱫᱮᱭᱟ ᱟᱨ ᱯᱩᱱ ᱦᱚᱲ ᱠᱚ ᱜᱷᱟᱹᱞ ᱟᱠᱟᱫ ᱠᱚᱣᱟ᱾ ᱫᱳᱥᱤ ᱱᱤᱛ ᱫᱷᱟᱹᱵᱤᱡ ᱛᱮ ᱵᱟᱠᱚ ᱥᱟᱵ ᱧᱟᱢ ᱟᱠᱟᱫᱮᱭᱟ᱾ ᱱᱚᱨᱛᱷ ᱠᱳᱨᱤᱭᱟᱣᱟᱜ ᱥᱟᱛᱟᱢ ᱤᱫᱤ ᱠᱟᱛᱮ ᱢᱤᱫᱩᱱ ᱨᱮᱠᱤᱱ ᱫᱩᱲᱩᱵ ᱱᱟ ᱟᱢᱮᱨᱤᱠᱟ ᱯᱨᱮᱥᱤᱰᱮᱱᱴ ᱡᱳ ᱵᱟᱭᱰᱮᱱ ᱟᱨ ᱥᱟᱣᱩᱛᱷ ᱟᱯᱷᱨᱤᱠᱟ ᱨᱤᱱᱤᱡ ᱯᱨᱮᱥᱤᱰᱮᱱᱴ ᱢᱩᱱ ᱡᱟᱭ ᱤᱱ᱾ ᱜᱟᱡᱟ ᱦᱟᱢᱞᱟ ᱨᱮ ᱟᱭᱢᱟ ᱦᱚᱲ ᱠᱚ ᱜᱷᱟᱹᱞ ᱟᱠᱟᱱᱟ ᱟᱨ ᱥᱟᱶᱛᱮ ᱩᱱᱠᱩᱣᱟᱜ ᱢᱚᱱᱮ ᱦᱚᱸ ᱵᱟᱹᱲᱤᱡ ᱟᱠᱟᱱ ᱛᱟᱠᱚᱣᱟ ᱢᱮᱱᱛᱮ ᱞᱟᱹᱭ ᱟᱠᱟᱫᱟᱭ ᱤᱭᱩᱱᱟᱭᱴᱮᱰ ᱱᱮᱥᱚᱱ᱾ ᱯᱟᱠᱤᱥᱛᱟᱱ ᱨᱮ ᱢᱤᱫ ᱤᱥᱞᱟᱢᱤᱥᱴ ᱞᱤᱰᱟᱨᱟᱜ ᱜᱟᱹᱰᱤ ᱴᱟᱨᱜᱮᱴ ᱠᱟᱛᱮ ᱵᱳᱢᱟ ᱠᱚ ᱪᱟᱯᱟᱫ ᱠᱟᱫᱟ ᱠᱤᱪᱷᱩ ᱦᱚᱲ᱾ ᱜᱟᱹᱰᱤ ᱨᱮ ᱛᱟᱦᱮᱸ ᱠᱟᱱ ᱛᱩᱨᱩᱭ ᱦᱚᱲ ᱜᱚᱡ ᱜᱩᱨ ᱠᱟᱱᱟ ᱠᱚ᱾ ᱠᱳᱵᱷᱤᱰ-19 ᱤᱫᱤ ᱠᱟᱛᱮ ᱡᱟᱨᱢᱟᱱᱤ ᱨᱤᱱᱤᱡ ᱪᱟᱱᱥᱮᱞᱚᱨ ᱮᱧᱡᱮᱞᱟ ᱢᱟᱨᱠᱮᱞ ᱟᱨᱦᱚᱸ ᱨᱮᱥᱴᱨᱤᱠᱥᱚᱱ ᱮ ᱵᱟᱹᱲᱛᱤ ᱠᱮᱫᱟ ᱟᱨ ᱚᱱᱟ ᱫᱤᱥᱚᱢ ᱨᱮᱱ ᱦᱚᱲ ᱠᱚ ᱥᱚᱱᱛᱚᱨᱚᱜ ᱛᱟᱦᱮᱱ ᱞᱟᱹᱜᱤᱫ ᱮ ᱢᱮᱛᱟᱦᱟᱜ ᱠᱚᱣᱟ᱾ ᱵᱨᱟᱡᱤᱞ ᱨᱮᱦᱚᱸ ᱠᱳᱵᱷᱤᱰ-19 ᱵᱟᱹᱲᱛᱤᱜ ᱠᱟᱱᱟ᱾ ᱚᱸᱰᱮ ᱱᱟᱣᱟ ᱠᱟᱛᱮ 2215 ᱜᱚᱴᱟᱝ ᱦᱚᱲ ᱠᱳᱵᱷᱤᱰ-19 ᱛᱮᱠᱚ ᱜᱚᱡ ᱜᱩᱨ ᱠᱟᱱᱟ᱾ ᱜᱟᱡᱟ ᱚᱯᱟᱨᱮᱥᱚᱱ ᱟᱹᱰᱤ ᱢᱟᱨᱟᱝ ᱥᱟᱠᱥᱮᱥ ᱠᱟᱱᱟ ᱢᱮᱱᱛᱮ ᱞᱟᱹᱭ ᱠᱮᱫᱟᱭ ᱤᱥᱨᱟᱭᱮᱞ ᱨᱤᱱᱤᱡ ᱯᱨᱟᱭᱤᱢ ᱢᱤᱱᱤᱥᱴᱟᱨ ᱵᱮᱧᱡᱟᱢᱤᱱ ᱱᱮᱛᱟᱱᱭᱟᱦᱩ᱾ ᱨᱤᱯᱳᱨᱴ ᱨᱮ ᱩᱫᱩᱜ ᱠᱟᱱ ᱠᱳᱨᱳᱱᱟ ᱛᱮ ᱜᱚᱡ ᱜᱩᱨ ᱠᱟᱱ ᱦᱚᱲ ᱠᱚᱣᱟᱜ ᱞᱮᱠᱷᱟ ᱠᱷᱚᱱ ᱫᱷᱟᱹᱨᱛᱤ ᱨᱮ ᱟᱹᱰᱤ ᱵᱟᱹᱲᱛᱤ ᱦᱚᱲ ᱠᱚ ᱜᱚᱡ ᱜᱩᱨ ᱠᱟᱱᱟ ᱢᱮᱱᱛᱮ ᱞᱟᱹᱭ ᱠᱮᱫᱟ ᱠᱚ ᱣᱟᱨᱞᱰ ᱦᱮᱞᱛᱷ ᱚᱨᱜᱟᱱᱟᱭᱡᱮᱥᱚᱱ᱾ ᱟᱥᱟᱢ ᱨᱮᱱ ᱴᱮᱨᱚᱨᱤᱥᱴ ᱚᱨᱜᱟᱱᱟᱭᱡᱮᱥᱚᱱ ᱩᱞᱯᱷᱟ ᱜᱨᱩᱯ ONGC ᱨᱤᱱᱤᱡ ᱢᱤᱫ ᱠᱟᱹᱢᱤᱭᱟᱹ ᱠᱚ ᱠᱤᱰᱱᱮᱯ ᱞᱮᱫᱮᱭᱟ᱾ ᱩᱱᱤ ᱱᱤᱛᱚᱜ ᱠᱚ ᱟᱲᱟᱜ ᱟᱠᱟᱫᱮᱭᱟ ᱱᱟᱜᱟᱞᱮᱱᱰ ᱨᱮ᱾ ᱠᱚᱝᱜᱨᱮᱥ ᱯᱟᱨᱴᱤ ᱠᱚ ᱞᱟᱹᱭ ᱠᱮᱫᱟ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱵᱷᱟᱥᱚᱱ ᱵᱟᱝ ᱮᱢ ᱠᱟᱛᱮ ᱠᱟᱹᱢᱤ ᱞᱟᱹᱠᱛᱤ ᱠᱟᱱ ᱛᱟᱭᱟ᱾ ᱟᱢᱮᱨᱤᱠᱟ ᱪᱟᱞᱟᱜ ᱞᱟᱹᱜᱤᱫ ᱟᱭ ᱵᱷᱟᱨᱚᱛ ᱨᱤᱱᱤᱡ ᱵᱤᱫᱮᱥ ᱢᱚᱱᱛᱨᱤ ᱟᱨ ᱡᱚᱭᱥᱚᱝᱠᱚᱨ᱾ ᱚᱸᱰᱮ ᱮᱱᱛᱷᱚᱱᱤ ᱵᱞᱤᱝᱠᱮᱱ ᱟᱨ ᱤᱭᱩᱱᱟᱭᱴᱮᱰ ᱱᱮᱥᱚᱱ ᱨᱤᱱᱤᱡ ᱪᱤᱯ ᱥᱟᱞᱟᱜ ᱮ ᱧᱟᱯᱟᱢᱟ᱾ ᱠᱚᱨᱱᱟᱴᱚᱠ ᱯᱚᱱᱚᱛ ᱨᱮᱭᱟᱜ ᱢᱟᱭᱥᱩᱨᱩ ᱦᱚᱱᱚᱛ ᱨᱮ ᱯᱮᱭᱟ ᱛᱟᱹᱨᱩᱵ ᱠᱚ ᱜᱚᱡ ᱜᱩᱨ ᱮᱱᱟ᱾ ᱪᱤᱠᱟᱹ ᱛᱮᱠᱚ ᱜᱚᱡ ᱜᱩᱨ ᱮᱱᱟ, ᱚᱱᱟ ᱨᱮᱭᱟᱜ ᱛᱩᱱᱠᱷᱤ ᱛᱚᱞᱟᱥ ᱪᱟᱞᱟᱜ ᱠᱟᱱᱟ᱾ ᱯᱨᱚᱫᱷᱟᱱ ᱢᱚᱱᱛᱨᱤ ᱠᱤᱥᱟᱱ ᱥᱟᱢᱢᱟᱱ ᱱᱤᱫᱷᱤ ᱯᱷᱟᱱᱰ ᱳᱭᱮᱥᱴ ᱵᱮᱝᱜᱚᱞ ᱯᱚᱱᱚᱛ ᱨᱮ ᱡᱟᱛᱮ ᱟᱞᱚ ᱠᱚ ᱵᱷᱮᱡᱟᱭ, ᱱᱚᱣᱟ ᱟᱨᱡᱤ ᱯᱤᱮᱢ ᱢᱳᱫᱤ ᱴᱷᱮᱱᱮ ᱫᱚᱦᱚ ᱠᱮᱫᱟ ᱳᱭᱮᱥᱴ ᱵᱮᱝᱜᱚᱞ ᱵᱤᱡᱮᱯᱤ ᱯᱨᱮᱥᱤᱰᱮᱱᱴ ᱫᱤᱞᱤᱯ ᱜᱷᱳᱥ᱾ ᱨᱟᱡᱚᱥᱛᱷᱟᱱ ᱨᱮᱱᱟᱜ ᱟᱛᱳ ᱠᱚᱨᱮ ᱠᱳᱵᱷᱤᱰ-19 ᱦᱮᱞᱛᱷ ᱠᱚᱱᱥᱟᱞᱴᱮᱱᱴ ᱠᱚ ᱟᱹᱜᱩ ᱠᱚᱣᱟ ᱢᱮᱱᱛᱮ ᱞᱟᱹᱭ ᱠᱮᱫᱟᱭ ᱚᱱᱟ ᱯᱚᱱᱚᱛ ᱨᱤᱱᱤᱡ ᱥᱤᱨᱟᱹ ᱢᱚᱱᱛᱨᱤ ᱚᱥᱳᱠ ᱜᱮᱦᱞᱳᱴ᱾ ᱦᱚᱞᱟ ᱤᱱᱰᱤᱭᱟ ᱨᱮ 2,54,000 ᱠᱷᱚᱱ ᱦᱚᱸ ᱡᱟᱹᱥᱛᱤ ᱦᱚᱲ ᱠᱳᱵᱷᱤᱰ-19 ᱛᱮᱠᱚ ᱥᱤᱵᱚᱲ ᱦᱚᱪᱚ ᱟᱠᱟᱱᱟ᱾ 4100 ᱞᱮᱠᱟ ᱦᱚᱲ ᱠᱚ ᱜᱚᱡ ᱜᱩᱨ ᱟᱠᱟᱱᱟ᱾ ᱵᱚᱢᱵᱮ ᱦᱟᱭᱠᱳᱨᱴ ᱢᱚᱦᱟᱨᱟᱥᱴᱨᱚ ᱥᱚᱨᱠᱟᱨ ᱠᱚ ᱢᱮᱛᱟ ᱠᱚᱣᱟ ᱡᱮ ᱢᱮ 24 ᱫᱷᱟᱹᱵᱤᱡ ᱯᱚᱨᱚᱢᱵᱤᱨ ᱥᱤᱝ ᱵᱟᱠᱚ ᱮᱨᱮᱥᱴ ᱫᱟᱲᱮᱣᱟᱭᱟ᱾ ᱩᱱᱤ ᱫᱚ ᱢᱩᱢᱵᱟᱭ ᱨᱤᱱᱤᱡ ᱢᱟᱨᱮ ᱯᱩᱞᱤᱥ ᱠᱚᱢᱤᱥᱚᱱᱟᱨ ᱮ ᱛᱟᱦᱮᱸ ᱠᱟᱱᱟᱭ᱾ ᱵᱞᱮᱠ ᱯᱷᱟᱝᱜᱟᱥ ᱤᱫᱤ ᱠᱟᱛᱮ ᱵᱚᱛᱚᱨ ᱨᱮᱱᱟᱜ ᱪᱮᱫ ᱦᱚᱸ ᱵᱟᱹᱱᱩᱜᱼᱟ ᱢᱮᱱᱛᱮ ᱞᱟᱹᱭ ᱠᱮᱫᱟᱭ ᱠᱚᱨᱱᱟᱴᱚᱠᱟ ᱯᱚᱱᱚᱛ ᱨᱤᱱᱤᱡ ᱦᱮᱞᱛᱷ ᱢᱤᱱᱤᱥᱴᱟᱨ ᱠᱮ ᱥᱩᱫᱷᱟᱠᱚᱨ᱾ ᱛᱟᱢᱤᱞᱱᱟᱰᱩ ᱯᱚᱱᱚᱛ ᱨᱮ ᱟᱭᱢᱟ ᱠᱳᱵᱷᱤᱰ-19 ᱵᱟᱹᱲᱛᱤᱜ ᱠᱟᱱᱟ, ᱚᱱᱟ ᱤᱫᱤ ᱠᱟᱛᱮ ᱚᱱᱟ ᱯᱚᱱᱚᱛ ᱨᱤᱱᱤᱡ ᱥᱤᱨᱟᱹ ᱢᱚᱱᱛᱨᱤ ᱞᱚᱠᱰᱟᱣᱩᱱ ᱵᱟᱹᱲᱛᱤ ᱨᱮᱱᱟᱜ ᱠᱟᱛᱷᱟᱭ ᱞᱟᱹᱭ ᱠᱟᱫᱟ᱾ ᱛᱟᱢᱤᱞᱱᱟᱰᱩ ᱨᱮ ᱱᱟᱣᱟ ᱛᱮ 36,134 ᱜᱚᱴᱟᱝ ᱦᱚᱲ ᱠᱳᱵᱷᱤᱰ-19 ᱛᱮᱠᱚ ᱥᱤᱵᱚᱲ ᱦᱚᱪᱚ ᱟᱠᱟᱱᱟ᱾ 467 ᱜᱚᱴᱟᱝ ᱦᱚᱲ ᱠᱚ ᱜᱚᱡ ᱜᱩᱨ ᱟᱠᱟᱱᱟ᱾ 4 ᱠᱳᱴᱤ ᱴᱟᱠᱟ ᱨᱮᱱᱟᱜ ᱥᱳᱱᱟ ᱤᱨᱟᱹᱞ ᱜᱚᱴᱟᱝ ᱯᱮᱥᱮᱧᱡᱟᱨ ᱴᱷᱮᱱ ᱠᱚ ᱥᱤᱡᱽ ᱠᱮᱫᱟ ᱠᱚ ᱛᱟᱢᱤᱞᱱᱟᱰᱩ ᱯᱩᱞᱤᱥ᱾ ᱮᱵᱟᱨᱮᱰᱤ ᱥᱯᱤᱱᱤᱝ ᱢᱤᱞ ᱠᱳᱵᱷᱤᱰ-19 ᱠᱷᱟᱹᱛᱤᱨ 1 ᱠᱳᱴᱤ ᱴᱟᱠᱟ ᱨᱮᱱᱟᱜ ᱰᱳᱱᱮᱥᱚᱱ ᱠᱚ ᱮᱢ ᱠᱮᱫᱟ᱾ ᱢᱮ 25 ᱢᱩᱫᱽᱨᱮ ᱪᱮᱱᱱᱟᱭ ᱟᱨ ᱟᱥᱮ ᱯᱟᱥᱮ ᱴᱚᱴᱷᱟ ᱠᱚᱨᱮ ᱦᱚᱭ ᱵᱟᱹᱨᱰᱩ ᱦᱮᱡ ᱫᱟᱲᱮᱭᱟᱜᱼᱟ ᱢᱮᱱᱛᱮ ᱞᱟᱹᱭ ᱠᱮᱫᱟ ᱠᱚ IMD᱾ Tamil Nadu ᱯᱚᱱᱚᱛ ᱨᱮᱱᱟᱜ ᱵᱤᱫᱷᱟᱱ ᱥᱚᱵᱷᱟ ᱵᱟᱪᱷᱱᱟᱣ ᱨᱮ AIADMK party ᱠᱚ ᱦᱟᱨᱟᱣ ᱦᱚᱪᱚ ᱟᱠᱟᱱᱟ ᱟᱨ ᱚᱱᱟ ᱠᱷᱟᱹᱛᱤᱨ ᱜᱮ ᱨᱟᱡᱽᱡᱚ ᱥᱚᱵᱷᱟ ᱨᱮᱱᱟᱜ ᱥᱤᱴ ᱨᱮ ᱞᱮᱠᱷᱟ ᱠᱚᱢ ᱟᱠᱟᱱ ᱛᱟᱠᱚᱣᱟ᱾ ᱛᱮᱞᱮᱝᱜᱟᱱᱟ ᱨᱮᱱᱟᱜ ᱱᱟᱪᱮᱨᱟᱢ ᱨᱮ ᱢᱤᱫ ᱦᱚᱲ ᱡᱟᱹᱥᱛᱤ ᱟᱭᱤᱥᱠᱨᱤᱢ ᱡᱚᱢ ᱠᱷᱟᱹᱛᱤᱨ ᱜᱚᱡ ᱜᱩᱨ ᱱᱟᱭ᱾ ᱤᱱᱰᱤᱭᱟ ᱨᱤᱱᱤᱡ ᱯᱷᱮᱢᱟᱥ ᱰᱟᱭᱟᱵᱮᱴᱳᱞᱚᱡᱤᱥᱴ CV Krishna ᱥᱣᱟᱢᱤ ᱜᱚᱡ ᱜᱩᱨ ᱮᱱᱟᱭ, ᱩᱢᱮᱨ ᱦᱩᱭ ᱞᱮᱱ ᱛᱟᱭᱟ 83᱾ ᱟᱱᱫᱷᱨᱚ ᱯᱨᱚᱫᱮᱥ ᱨᱮᱱᱟᱜ ᱥᱟᱣᱩᱛᱷ ᱠᱳᱥᱴᱟᱞ ᱴᱚᱴᱷᱟ ᱨᱮ 42,000 ᱠᱷᱚᱱ ᱦᱚᱸ ᱡᱟᱹᱥᱛᱤ ᱦᱚᱲ ᱠᱳᱵᱷᱤᱰ-19 ᱛᱮᱠᱚ ᱥᱤᱵᱚᱲ ᱦᱚᱪᱚ ᱟᱠᱟᱱᱟ᱾ ᱩᱲᱤᱥᱥᱟ ᱨᱮ 80 ᱜᱚᱴᱟᱝ ᱟᱹᱫᱤᱵᱟᱹᱥᱤ ᱠᱳᱵᱷᱤᱰ-19 ᱛᱮᱠᱚ ᱥᱤᱵᱚᱲ ᱦᱚᱪᱚ ᱟᱠᱟᱱᱟ᱾ ᱩᱱᱠᱩ ᱫᱚ ᱯᱩᱭᱞᱩ ᱵᱟᱠᱚ ᱴᱮᱥᱴ ᱦᱚᱪᱚᱣᱟᱜ ᱠᱟᱱ ᱛᱟᱦᱮᱱᱟ᱾ ᱠᱳᱵᱷᱤᱰ-19 ᱨᱳᱜᱤ ᱠᱚ ᱞᱟᱹᱜᱤᱫ ᱥᱚᱨᱠᱟᱨᱤ ᱦᱟᱥᱯᱟᱛᱟᱞ ᱠᱚᱨᱮ ᱵᱮᱰ ᱨᱮᱱᱟᱜ ᱞᱮᱠᱷᱟ ᱡᱟᱹᱥᱛᱤ ᱠᱮᱫᱟ ᱠᱚ ᱛᱟᱞᱢᱟ ᱥᱚᱨᱠᱟᱨ᱾ ᱚᱱᱟ ᱵᱮᱰ ᱠᱚᱨᱮ ᱚᱠᱥᱤᱡᱮᱱ ᱥᱟᱯᱳᱨᱴ ᱠᱚ ᱛᱟᱦᱮᱱᱟ᱾ ᱟᱱᱫᱷᱨᱚ ᱯᱨᱚᱫᱮᱥ ᱨᱮᱱᱟᱜ ᱚᱱᱚᱱᱛᱚᱯᱩᱨ ᱨᱮ ᱟᱨᱮ ᱜᱚᱴᱟᱝ ᱵᱞᱮᱠ ᱯᱷᱟᱝᱜᱟᱥ ᱨᱳᱜᱤ ᱠᱚ ᱵᱮᱥ ᱨᱩᱣᱟᱹᱲ ᱟᱠᱟᱱᱟ᱾ ᱠᱮᱨᱟᱞᱟ ᱯᱚᱱᱚᱛ ᱨᱮᱱᱟᱜ ᱣᱟᱭᱟᱱᱟᱰ ᱨᱮ ᱵᱟᱨᱭᱟ ᱚᱠᱥᱤᱡᱮᱱ ᱡᱮᱱᱟᱨᱮᱴᱚᱨ ᱯᱞᱟᱱᱴ ᱵᱮᱱᱟᱣ ᱞᱟᱹᱜᱤᱫᱚᱜᱼᱟ᱾ ᱱᱚᱣᱟ ᱠᱮᱱᱫᱨᱚ ᱨᱤᱱᱤᱡ MP ᱠᱟᱱᱟᱭ ᱨᱟᱦᱩᱞ ᱜᱟᱱᱫᱷᱤ᱾ ᱠᱮᱨᱟᱞᱟ ᱨᱮᱱᱟᱜ ᱛᱨᱤᱥᱩᱨ ᱨᱮ ᱱᱟᱣᱟ ᱛᱮ 2481 ᱜᱚᱴᱟᱝ ᱦᱚᱲᱟᱜ ᱠᱳᱵᱷᱤᱰ-19 ᱠᱮᱥ ᱵᱟᱰᱟᱭ ᱧᱟᱢ ᱟᱠᱟᱱᱟ᱾ ᱚᱠᱥᱤᱡᱮᱱ ᱟᱱᱟᱴ ᱪᱟᱵᱟ ᱠᱷᱟᱹᱛᱤᱨ ᱠᱮᱨᱟᱞᱟ ᱨᱮᱱᱟᱜ ᱠᱟᱱᱱᱩᱨ ᱨᱮ ᱚᱠᱥᱤᱡᱮᱱ ᱯᱞᱟᱱᱴ ᱵᱮᱱᱟᱜ ᱠᱟᱱᱟ ᱢᱚᱬᱮ ᱜᱚᱴᱟᱝ ᱦᱟᱥᱯᱟᱛᱟᱞ ᱨᱮ᱾ ᱢᱤᱫ ᱢᱟᱦᱟ ᱢᱟᱦᱟ ᱨᱮ ᱟᱱᱫᱷᱨᱚ ᱯᱨᱚᱫᱮᱥ ᱨᱮ 100 ᱠᱷᱚᱱ ᱦᱚᱸ ᱡᱟᱹᱥᱛᱤ ᱦᱚᱲ ᱠᱚ ᱜᱚᱡ ᱜᱩᱨ ᱮᱱᱟ ᱠᱳᱵᱷᱤᱰ-19 ᱛᱮ᱾ ᱚᱸᱰᱮ ᱫᱤᱱ ᱜᱮ ᱠᱳᱵᱷᱤᱰ-19 ᱛᱮ ᱟᱭᱢᱟ ᱦᱚᱲ ᱠᱚ ᱜᱩᱡᱩᱜ ᱠᱟᱱᱟ᱾ ᱠᱮᱨᱟᱞᱟ ᱯᱚᱱᱚᱛ ᱨᱮ 29,633 ᱜᱚᱴᱟᱝ ᱦᱚᱲ ᱠᱳᱵᱷᱤᱰ-19 ᱛᱮᱠᱚ ᱥᱤᱵᱚᱲ ᱦᱚᱪᱚ ᱟᱠᱟᱱᱟ᱾ ᱥᱚᱝᱭᱩᱠᱛᱚ ᱠᱤᱥᱟᱱ ᱢᱳᱨᱪᱟ ᱯᱟᱦᱴᱟ ᱠᱷᱚᱱ ᱪᱟᱹᱥᱤ ᱟᱭᱤᱱ ᱤᱫᱤ ᱠᱟᱛᱮ ᱜᱟᱯᱟᱞᱢᱟᱨᱟᱣ ᱦᱩᱭᱩᱜ ᱢᱟ ᱢᱮᱱᱛᱮ ᱪᱤᱴᱷᱤ ᱥᱟᱠᱟᱢ ᱠᱚ ᱵᱷᱮᱡᱟ ᱠᱮᱫᱟ ᱯᱤᱮᱢ ᱱᱚᱨᱮᱱᱫᱨᱚ ᱢᱳᱫᱤ ᱴᱷᱮᱱ᱾ ᱠᱳᱵᱷᱤᱰ-19 ᱠᱮᱥ ᱟᱹᱰᱤ ᱵᱟᱹᱲᱛᱤᱜ ᱠᱟᱱ ᱠᱷᱟᱹᱛᱤᱨ ᱠᱚᱨᱱᱟᱴᱚᱠᱟ ᱯᱚᱱᱚᱛ ᱨᱮ 7 ᱡᱩᱱ ᱫᱷᱟᱹᱵᱤᱡ ᱞᱚᱠᱰᱟᱣᱩᱱ ᱠᱚ ᱵᱟᱹᱲᱛᱤ ᱠᱮᱫᱟ ᱚᱸᱰᱮ ᱨᱮᱱ ᱯᱚᱱᱚᱛ ᱥᱚᱨᱠᱟᱨ᱾ ᱠᱚᱨᱱᱟᱴᱚᱠᱟ ᱯᱚᱱᱚᱛ ᱨᱤᱱᱤᱡ ᱢᱟᱨᱮ ᱥᱯᱤᱠᱟᱨ ᱠᱨᱤᱥᱱᱟ ᱠᱮᱱᱥᱟᱨ ᱛᱮ ᱜᱚᱡ ᱜᱩᱨ ᱮᱱᱟᱭ᱾ ᱩᱢᱮᱨ ᱦᱩᱭ ᱞᱮᱱ ᱛᱟᱭᱟ 80 ᱥᱮᱨᱢᱟ᱾ ᱠᱳᱵᱷᱤᱰ-19 ᱵᱟᱹᱲᱛᱤᱜ ᱠᱟᱱ ᱠᱷᱟᱹᱛᱤᱨ ᱠᱮᱨᱟᱞᱟ ᱯᱚᱱᱚᱛ ᱨᱮᱦᱚᱸ ᱞᱚᱠᱰᱟᱣᱩᱱ ᱠᱚ ᱵᱟᱹᱲᱛᱤ ᱞᱮᱫᱟ ᱚᱸᱰᱮ ᱨᱮᱱ ᱯᱚᱱᱚᱛ ᱥᱚᱨᱠᱟᱨ᱾ ᱠᱮᱨᱟᱞᱟ ᱨᱮ ᱱᱤᱛ ᱫᱚ ᱞᱮᱯᱷᱴ ᱥᱚᱨᱠᱟᱨ ᱢᱮᱱᱟᱜ ᱠᱚᱣᱟ᱾ ᱵᱷᱚᱵᱟᱱᱤᱯᱩᱨ ᱵᱤᱫᱷᱟᱱᱥᱚᱵᱷᱟ ᱠᱮᱱᱫᱨᱚ ᱠᱷᱚᱱ ᱴᱤᱮᱢᱥᱤ ᱨᱤᱱᱤᱡ ᱮᱢᱮᱞᱮ ᱥᱳᱵᱷᱚᱱ ᱫᱮᱵ ᱪᱟᱴᱟᱨᱡᱤ ᱨᱤᱡᱟᱭᱤᱱ ᱮ ᱮᱢ ᱠᱮᱫᱟ᱾ ᱚᱸᱰᱮ ᱠᱷᱚᱱ ᱢᱚᱢᱚᱛᱟ ᱵᱟᱱᱟᱨᱡᱤ ᱛᱤᱸᱜᱩᱱᱟᱭ ᱢᱮᱱᱛᱮ ᱟᱭ ᱩᱢᱟᱹᱱᱚᱜ ᱠᱟᱱᱟ᱾ ᱱᱤᱭᱟᱹ ᱫᱷᱟᱣ ᱨᱮᱱᱟᱜ ᱞᱟ ᱞᱤᱜᱟ ᱴᱩᱨᱱᱟᱢᱮᱱᱴ ᱨᱮ ᱟᱴᱞᱮᱴᱤᱠᱟ ᱢᱟᱫᱨᱤᱫ ᱡᱤᱛᱠᱟᱹᱨ ᱫᱟᱲᱮᱭᱟᱜᱼᱟ ᱠᱚ ᱢᱮᱱᱛᱮ ᱞᱟᱹᱭ ᱟᱠᱟᱫᱟᱭ ᱯᱷᱩᱴᱵᱚᱞᱟᱨ ᱰᱤᱭᱮᱜᱳ ᱯᱷᱚᱨᱞᱮᱱ᱾ ᱯᱷᱳᱨᱛᱷ ᱠᱣᱟᱨᱴᱟᱨ ᱨᱮ ᱦᱤᱱᱰᱮᱞᱠᱳ ᱠᱳᱢᱯᱟᱱᱤᱭᱟᱜ ᱱᱮᱴ ᱯᱨᱚᱯᱷᱤᱴ ᱟᱹᱰᱤ ᱵᱟᱹᱲᱛᱤ ᱟᱠᱟᱱ ᱛᱟᱠᱚᱣᱟ᱾ 1928 ᱠᱳᱴᱤ ᱯᱨᱚᱯᱷᱤᱴ ᱦᱩᱭ ᱠᱟᱱ ᱛᱟᱠᱚᱣᱟ᱾ ᱵᱚᱞᱤᱣᱩᱰ ᱢᱩᱵᱷᱤ ᱫᱟ ᱵᱤᱜ ᱵᱩᱞ 8 ᱮᱯᱨᱤᱞ ᱦᱤᱞᱳᱜ ᱨᱤᱞᱤᱡᱽ ᱞᱮᱱᱟ᱾ ᱞᱤᱰ ᱨᱳᱞ ᱨᱮ ᱚᱵᱷᱤᱥᱮᱠ ᱵᱚᱪᱪᱚᱱ ᱟᱨ ᱤᱞᱤᱭᱟᱱᱟ ᱰᱤᱠᱨᱩᱡ᱾ Critics rating 3᱾ English movie ᱱᱳᱢᱮᱰᱞᱮᱱᱰ 31 March release ᱞᱮᱱᱟ᱾ ᱞᱤᱰ ᱨᱳᱞ ᱨᱮ ᱯᱷᱨᱮᱱᱥᱮᱥ ᱢᱮᱠᱰᱚᱨᱢᱮᱱᱰ ᱟᱨ ᱞᱤᱱᱰᱟ ᱢᱮ᱾ Critics rating 4᱾ English movie ᱜᱚᱰᱡᱤᱞᱟ ᱵᱷᱟᱨᱥᱮᱥ ᱠᱚᱝ ᱢᱟᱨᱪ 24 ᱛᱟᱹᱨᱤᱠᱷ ᱦᱤᱞᱳᱜ ᱨᱤᱞᱤᱡᱽ ᱞᱮᱱᱟ᱾ Critics rating 3.5᱾ ᱤᱝᱞᱤᱥ ᱢᱩᱵᱷᱤ ᱫᱟ ᱠᱩᱨᱤᱭᱟᱨ 19 ᱢᱟᱨᱪ ᱦᱤᱞᱳᱜ ᱨᱤᱞᱤᱡᱽ ᱞᱮᱱᱟ᱾ ᱞᱤᱰ ᱨᱳᱞ ᱨᱮ ᱵᱮᱱᱮᱰᱤᱠᱴ ᱠᱟᱢᱵᱟᱨᱵᱮᱪ ᱟᱨ ᱮᱝᱜᱟᱥ ᱨᱟᱭᱤᱴ᱾ Critics rating 3.5᱾ Tamil ᱢᱩᱵᱷᱤ ᱠᱟᱫᱟᱱ ᱢᱟᱨᱪ 25 ᱦᱤᱞᱳᱜ ᱨᱤᱞᱤᱡᱽ ᱞᱮᱱᱟ᱾ ᱞᱤᱰ ᱨᱳᱞ ᱨᱮ ᱨᱟᱱᱟ ᱫᱟᱜᱜᱩᱵᱟᱛᱤ ᱟᱨ ᱡᱚᱭᱟ ᱦᱩᱥᱮᱱ᱾ ᱱᱚᱣᱟ ᱢᱩᱵᱷᱤ ᱨᱮᱱᱟᱜ ᱠᱨᱤᱴᱤᱠᱥ ᱨᱮᱴᱤᱝ 3᱾